ᱫᱟᱨᱮ ᱜᱮ ᱪᱚᱰᱚᱨᱟᱜ ᱢᱮ᱾ ᱢᱤᱫ ᱫᱤᱱ ᱢᱤᱫᱴᱮᱡ ᱦᱚᱲ ᱫᱚ ᱰᱟᱦᱟᱨ ᱰᱟᱦᱟᱨ ᱛᱮᱭ ᱛᱟᱲᱟᱢ ᱤᱫᱤᱭᱮᱫ ᱠᱟᱱ ᱛᱟᱦᱮᱱᱟ᱾ ᱟᱨ ᱪᱟᱞᱟᱜ ᱪᱟᱞᱟᱜ ᱛᱮᱭ ᱧᱮᱞ ᱧᱟᱢ ᱠᱮᱫ ᱠᱚᱣᱟ, ᱛᱷᱚᱲᱟ ᱦᱚᱲ ᱫᱚ ᱫᱟᱨᱮ ᱠᱚ ᱫᱷᱩᱯᱟᱜ ᱠᱟᱱᱟ, ᱰᱚᱵᱚᱜ ᱟᱜ ᱠᱟᱱᱟ, ᱩᱠᱷᱲᱩᱢᱟᱜ ᱠᱟᱱᱟ ᱟᱨ ᱠᱚ ᱯᱩᱡᱟᱹᱣᱟᱜ ᱠᱟᱱᱟ ᱫᱟᱨᱮ᱾ ᱚᱱᱟ ᱧᱮᱞᱛᱮ ᱩᱱᱤ ᱫᱚ ᱟᱹᱰᱤ ᱟᱸᱴᱮ ᱨᱟᱹᱜᱤᱭᱮᱱᱟ ᱟᱨᱮ ᱦᱩᱫᱤᱥ ᱠᱮᱫᱟ, "ᱤᱧ ᱫᱚ ᱱᱚᱣᱟ ᱫᱟᱨᱮ ᱫᱚᱧ ᱢᱟᱜ ᱵᱷᱤᱸᱫᱟᱹᱲ ᱦᱚᱴᱚ ᱠᱟᱜᱼᱟ᱾" ᱱᱚᱝᱠᱟ ᱞᱟᱹᱭ ᱵᱟᱲᱟ ᱠᱟᱛᱮᱫ ᱩᱱᱤ ᱦᱚᱲ ᱫᱚ ᱚᱲᱟᱜ ᱮ ᱥᱮᱱ ᱨᱩᱣᱟᱹᱲᱮᱱᱟ ᱟᱨ ᱴᱮᱸᱜᱚᱡ ᱟᱹᱜᱩ ᱠᱟᱛᱮᱭ ᱨᱩᱣᱟᱹᱲ ᱦᱤᱡᱩᱜ ᱠᱟᱱ ᱛᱟᱦᱮᱱᱟ᱾ ᱦᱤᱡᱩᱜ ᱦᱤᱡᱩᱜ ᱛᱮ ᱟᱫᱚ ᱥᱟᱭᱛᱟᱱᱮ ᱧᱟᱯᱟᱢ ᱠᱮᱫᱮᱭᱟ᱾ ᱟᱫᱚ ᱥᱟᱭᱛᱟᱱᱮ ᱠᱩᱞᱤᱭᱮᱫᱮ ᱠᱟᱱᱟ, "ᱦᱮᱸᱫᱟ ᱦᱳ, ᱚᱠᱟᱛᱮᱢ ᱪᱟᱞᱟᱜ ᱠᱟᱱᱟ?" ᱟᱫᱚ ᱩᱱᱤ ᱦᱚᱲ ᱫᱚᱭ ᱞᱟᱹᱭ ᱠᱮᱫᱟ, "ᱚᱱᱟ ᱫᱟᱨᱮ ᱢᱟᱢᱟᱜ ᱤᱧ ᱪᱟᱞᱟᱜ ᱠᱟᱱᱟ᱾ ᱩᱱᱠᱩ ᱞᱮᱞᱦᱟ ᱢᱟᱱᱣᱟ ᱫᱚ ᱤᱥᱥᱚᱨ ᱵᱟᱹᱜᱤ ᱠᱟᱛᱮ ᱤᱥᱥᱚᱨᱟᱜ ᱥᱤᱨᱡᱚᱱ ᱠᱚ ᱯᱩᱡᱟᱹᱣᱟᱜ ᱠᱟᱱᱟ᱾ ᱚᱱᱟᱛᱮ ᱚᱱᱟ ᱫᱟᱨᱮ ᱫᱚᱧ ᱢᱟᱜ ᱵᱷᱤᱸᱫᱟᱹᱲ ᱦᱚᱴᱚ ᱠᱟᱜᱼᱟ, ᱡᱮᱢᱚᱱ ᱟᱞᱚ ᱠᱚ ᱯᱩᱡᱟᱹᱣᱟᱜ, ᱟᱸᱫᱷᱟ ᱯᱟᱹᱛᱭᱟᱹᱣ ᱨᱮ ᱟᱞᱚ ᱠᱚ ᱛᱟᱦᱮᱱ᱾" ᱟᱫᱚ ᱥᱟᱭᱛᱟᱱᱮ ᱢᱮᱱ ᱠᱮᱫᱟ, "ᱟᱫᱚ ᱟᱢ ᱫᱚᱢ ᱪᱤᱠᱟᱹᱜ ᱠᱟᱱᱟ ᱦᱳ? ᱩᱱᱠᱩ ᱠᱚ ᱯᱩᱡᱟᱹᱣᱟᱜ ᱠᱟᱱᱛᱮ ᱟᱢ ᱫᱚ ᱪᱮᱫᱟᱜ ᱮᱢ ᱮᱫᱽᱨᱮᱜ ᱠᱟᱱᱟ? ᱯᱩᱡᱟᱹ ᱦᱚᱪᱚᱣᱟᱠᱚ ᱢᱮ᱾" ᱱᱚᱝᱠᱟ ᱞᱟᱹᱭ ᱠᱟᱛᱮᱫ ᱩᱱᱤ ᱦᱚᱲ ᱫᱚ ᱚᱱᱟ ᱫᱟᱨᱮ ᱢᱟᱢᱟᱜ ᱮ ᱢᱚᱸᱰᱷᱟᱭᱮᱱᱟ᱾ ᱢᱮᱱᱠᱷᱟᱱ ᱥᱟᱭᱛᱟᱱ ᱫᱚᱭ ᱛᱤᱸᱜᱩ ᱫᱟᱨᱟᱢ ᱠᱮᱫᱮᱭᱟ ᱟᱨ ᱫᱟᱯᱟ ᱫᱟᱹᱯᱤ ᱠᱤᱱ ᱞᱟᱹᱲᱦᱟᱹᱭᱮᱱᱟ, ᱫᱟᱞ ᱠᱟᱸ ᱠᱚᱸᱭᱮᱱᱟ ᱠᱤᱱ ᱵᱟᱱᱟ ᱦᱚᱲ ᱜᱮ᱾ ᱟᱨ ᱢᱩᱪᱟᱹᱫ ᱨᱮᱫᱚ ᱩᱱᱤ ᱦᱚᱲ ᱜᱮᱭ ᱡᱤᱛᱟᱹᱣᱮᱱᱟ᱾ ᱟᱫᱚ ᱩᱱᱤ ᱦᱚᱲ ᱫᱚᱭ ᱞᱟᱹᱭᱫᱟ, "ᱟᱲᱟᱜ ᱠᱷᱟᱡ ᱟᱲᱟᱜᱤᱧ ᱢᱮ, ᱵᱟᱠᱷᱟᱡ ᱱᱚᱣᱟ ᱴᱮᱸᱜᱚᱡ ᱛᱮ ᱫᱟᱨᱮ ᱵᱚᱫᱚᱞ ᱛᱮ ᱟᱢ ᱜᱮᱞᱟᱝ ᱢᱟᱜ ᱠᱩᱴᱨᱟᱹ ᱢᱮᱭᱟ, ᱪᱟᱞᱟᱣ ᱦᱚᱪᱚᱣᱟᱹᱧ ᱢᱮ᱾" ᱱᱚᱝᱠᱟ ᱢᱮᱱ ᱠᱟᱛᱮ ᱩᱱᱤ ᱦᱚᱲ ᱫᱚᱭ ᱪᱟᱞᱟᱜ ᱠᱟᱱ ᱛᱟᱦᱮᱱᱟ᱾ ᱟᱫᱚ ᱥᱟᱭᱛᱟᱱ ᱫᱚ ᱛᱟᱭᱚᱢ ᱠᱷᱚᱡ ᱮ ᱦᱚᱦᱚᱣᱟᱫᱮᱭᱟ᱾ ᱟᱫᱚᱭ ᱢᱮᱛᱟᱭ ᱠᱟᱱᱟ, "ᱮ ᱦᱳ, ᱢᱤᱫᱴᱮᱡ ᱠᱟᱛᱷᱟ ᱞᱟᱹᱭ ᱨᱮᱭᱟᱜ ᱛᱟᱦᱮᱸ ᱠᱟᱱ ᱛᱤᱧᱟ, ᱟᱫᱚᱢ ᱟᱸᱡᱚᱢ ᱞᱮᱠᱷᱟᱡ ᱯᱟᱥᱮᱡ ᱟᱹᱰᱤ ᱢᱚᱡᱽ ᱜᱮ ᱦᱩᱭ ᱠᱚᱜᱼᱟ ᱟᱨᱮᱢ ᱠᱩᱥᱤᱜᱼᱟ᱾" ᱟᱫᱚ ᱥᱟᱭᱛᱟᱱᱮ ᱢᱮᱛᱟᱫᱮᱭᱟ, "ᱮ ᱦᱳ, ᱚᱱᱟ ᱫᱟᱨᱮ ᱫᱚ ᱟᱞᱚᱢ ᱢᱟᱜᱟ, ᱚᱱᱟ ᱵᱚᱫᱚᱞ ᱛᱮ ᱤᱧ ᱫᱚ ᱫᱤᱱᱟᱹᱢ ᱦᱤᱞᱳᱜ ᱟᱢ 10,000 ᱴᱟᱠᱟ ᱠᱟᱛᱮᱧ ᱮᱢᱟᱢᱟ᱾ ᱛᱤᱨᱮ ᱟᱢ ᱫᱚ ᱥᱮᱛᱟᱜ ᱵᱮᱞᱟ ᱡᱟᱹᱯᱤᱫ ᱠᱷᱚᱡ ᱮᱢ ᱵᱮᱨᱮᱫᱼᱟ, ᱟᱢᱟᱜ ᱵᱟᱹᱞᱤᱥ ᱞᱟᱛᱟᱨ ᱨᱮ ᱫᱤᱱᱟᱹᱢ ᱜᱮ 10,000 ᱴᱟᱠᱟᱢ ᱧᱟᱢᱟ᱾ ᱱᱚᱣᱟ ᱠᱟᱛᱷᱟ ᱛᱮ ᱩᱱᱤ ᱦᱚᱲ ᱫᱚ ᱟᱹᱰᱤ ᱟᱸᱴᱮ ᱠᱩᱥᱤᱭᱮᱱᱟ ᱟᱨ ᱚᱲᱟᱜ ᱮ ᱨᱩᱣᱟᱹᱲ ᱪᱟᱞᱟᱣ ᱮᱱᱟ᱾ ᱩᱱᱤ ᱫᱚ ᱫᱤᱱᱟᱹᱢ ᱜᱮ ᱛᱤᱨᱮ ᱥᱮᱛᱟᱜᱚᱜᱼᱟ, ᱥᱮᱛᱟᱜ ᱯᱤᱪᱷᱟᱹ ᱵᱟᱹᱞᱤᱥᱮ ᱩᱭᱩᱝᱟ ᱟᱨ ᱡᱟᱣᱜᱮ ᱩᱱᱤ ᱫᱚ 10,000 ᱴᱟᱠᱟ ᱫᱚᱭ ᱧᱟᱢ ᱤᱫᱤ ᱠᱮᱫᱟ᱾ ᱵᱟᱨ ᱫᱤᱱ, ᱯᱮ ᱫᱤᱱ, ᱢᱚᱬᱮ ᱫᱤᱱ, ᱦᱟᱯᱛᱟ ᱵᱷᱳᱨ ᱦᱟᱹᱵᱤᱡ᱾ ᱤᱱᱟᱹ ᱛᱟᱭᱚᱢ ᱫᱚ ᱟᱫᱚ ᱚᱱᱟ ᱯᱚᱭᱥᱟ ᱫᱚ ᱵᱟᱝ ᱧᱟᱢᱚᱜ ᱠᱟᱱᱟ᱾ ᱵᱤᱨᱤᱫ ᱜᱚᱫᱚᱜᱼᱟᱭ ᱟᱨ ᱵᱤᱨᱤᱫ ᱪᱷᱚᱴ ᱜᱮ ᱩᱱᱤ ᱫᱚ ᱵᱟᱹᱞᱤᱥ ᱞᱟᱛᱟᱨ ᱮ ᱩᱭᱩᱝᱟ, ᱢᱮᱱᱠᱷᱟᱡ ᱴᱟᱠᱟ ᱫᱚ ᱟᱫᱚ ᱵᱟᱭ ᱧᱟᱢ ᱮᱫᱟ᱾ ᱱᱚᱝᱠᱟ ᱞᱮᱠᱟᱛᱮ ᱵᱟᱨ ᱯᱮ ᱫᱤᱱ, ᱦᱟᱯᱛᱟ ᱫᱚ ᱯᱟᱨᱚᱢ ᱮᱱᱟ ᱟᱨ ᱨᱟᱹᱜᱤ ᱠᱟᱛᱮ ᱩᱱᱤ ᱫᱚ ᱴᱮᱸᱜᱚᱡ ᱮ ᱥᱟᱵ ᱠᱮᱫᱟ ᱟᱨ ᱮ ᱞᱟᱹᱭᱫᱟ, "ᱟᱢ ᱥᱟᱭᱛᱟᱱ ᱫᱚ ᱱᱚᱝᱠᱟᱢ ᱴᱷᱚᱠ ᱠᱟᱫᱤᱧᱟ, ᱤᱧ ᱫᱚ ᱚᱱᱟ ᱫᱟᱨᱮ ᱫᱚ ᱛᱮᱦᱮᱧ ᱫᱚᱧ ᱢᱟᱜ ᱵᱷᱤᱸᱫᱟᱹᱲ ᱜᱮᱭᱟ", ᱢᱮᱱ ᱠᱟᱛᱮ ᱮ ᱩᱰᱩᱠ ᱦᱤᱡᱩᱜ ᱠᱟᱱᱟ᱾ ᱟᱨ ᱥᱟᱭᱛᱟᱱ ᱫᱚᱭ ᱧᱟᱯᱟᱢ ᱠᱮᱫᱮᱭᱟ᱾ ᱟᱫᱚᱭ ᱢᱮᱛᱟᱭ ᱠᱟᱱᱟ, "ᱦᱮᱸᱫᱟ ᱦᱳ, ᱟᱹᱰᱤ ᱮᱫᱽᱨᱮ ᱠᱟᱛᱮᱢ ᱪᱟᱞᱟᱜ ᱠᱟᱱ ᱫᱚ, ᱪᱮᱫ ᱫᱚ ᱪᱤᱠᱟᱭᱮᱱᱟ?" ᱟᱫᱚᱭ ᱞᱟᱹᱭᱫᱟ, "ᱪᱟᱞᱟᱠᱤᱢ ᱧᱟᱢ ᱟᱠᱟᱫᱟ, ᱯᱚᱭᱥᱟ ᱮᱢᱮᱢ ᱵᱚᱱᱫᱚ ᱟᱠᱟᱫ ᱫᱚᱢ ᱦᱤᱲᱤᱧ ᱟᱠᱟᱫᱟ, ᱤᱧ ᱫᱚ ᱚᱱᱟ ᱫᱟᱨᱮ ᱫᱚᱧ ᱢᱟᱜ ᱵᱷᱤᱸᱫᱟᱹᱲ ᱜᱮᱭᱟ᱾" ᱟᱨ ᱱᱚᱝᱠᱟ ᱞᱮᱠᱟᱛᱮ ᱞᱟᱹᱲᱦᱟᱹᱭ ᱠᱤᱱ ᱮᱦᱚᱵ ᱮᱱᱟ᱾ ᱫᱟᱯᱟ ᱫᱟᱹᱯᱤ ᱠᱤᱱ ᱞᱟᱹᱲᱦᱟᱹᱭᱮᱱᱟ, ᱫᱟᱞ ᱠᱟᱸ ᱠᱚᱸᱭᱮᱱᱟ ᱠᱤᱱ, ᱢᱮᱱᱠᱷᱟᱱ ᱱᱤᱭᱟᱹ ᱵᱟᱨ ᱫᱚ ᱥᱟᱭᱛᱟᱱ ᱜᱮᱭ ᱡᱤᱛᱟᱹᱣ ᱮᱱᱟ᱾ ᱟᱫᱚ ᱩᱱᱤ ᱦᱚᱲ ᱫᱚᱭ ᱞᱟᱹᱭᱫᱟ, "ᱦᱮᱸᱫᱟᱭᱟ ᱥᱟᱭᱛᱟᱱ, ᱦᱟᱱᱟ ᱵᱟᱨ ᱢᱟ ᱟᱢ ᱜᱤᱧ ᱫᱟᱞ ᱠᱟᱸ ᱠᱚᱸ ᱠᱮᱫ ᱢᱮ ᱟᱨᱮᱢ ᱦᱟᱨᱟᱣ ᱚᱪᱚᱭᱮᱱ, ᱱᱤᱭᱟᱹ ᱵᱟᱨ ᱫᱚ ᱤᱧ ᱫᱚ ᱪᱤᱠᱟᱛᱤᱧ ᱦᱟᱨᱟᱣ ᱚᱪᱚᱭᱮᱱᱟ?" ᱟᱫᱚ ᱥᱟᱭᱛᱟᱱᱮ ᱢᱮᱱ ᱠᱮᱫᱟ, "ᱟᱢ ᱫᱚ ᱛᱤᱨᱮ ᱯᱟᱹᱛᱭᱟᱹᱣ ᱥᱟᱞᱟᱜ ᱤᱥᱥᱚᱨ ᱨᱮ ᱵᱷᱚᱨᱥᱟᱢ ᱫᱚᱦᱚ ᱞᱮᱫᱟ, ᱤᱥᱥᱚᱨ ᱵᱟᱵᱟ ᱟᱢ ᱥᱚᱸᱜᱮᱭ ᱛᱟᱦᱮᱸ ᱠᱟᱱᱟ ᱟᱨ ᱩᱱᱤᱭᱟᱜ ᱫᱟᱲᱮ ᱦᱚᱸ ᱟᱢ ᱥᱚᱸᱜᱮ ᱛᱟᱦᱮᱸ ᱠᱟᱱ ᱛᱟᱢᱟ᱾ ᱢᱮᱱᱠᱷᱟᱱ ᱱᱤᱛᱚᱝ ᱫᱚ ᱟᱢ ᱫᱚ ᱤᱧᱨᱮᱱ ᱜᱩᱞᱟᱹᱢᱮᱢ ᱵᱮᱱᱟᱣ ᱠᱟᱱᱟ, ᱚᱱᱟᱛᱮ ᱟᱢᱟᱜ ᱫᱟᱲᱮ ᱫᱚ ᱪᱟᱵᱟᱣ ᱟᱠᱟᱱ ᱛᱟᱢᱟ᱾" ᱟᱢᱟᱜ ᱞᱟᱞᱚᱪᱤᱭᱟᱹ ᱢᱚᱱ ᱫᱚ ᱤᱥᱥᱚᱨ ᱠᱷᱚᱡ ᱟᱢ ᱫᱚᱭ ᱯᱷᱟᱨᱟᱠ ᱟᱠᱟᱫ ᱢᱮᱭᱟ᱾ ᱮ ᱵᱚᱭᱦᱟ ᱠᱚ, ᱡᱟᱣᱜᱮ ᱟᱵᱚ ᱫᱚ ᱤᱥᱥᱚᱨ ᱵᱟᱵᱟ ᱥᱚᱸᱜᱮ ᱡᱚᱲᱟᱣ ᱵᱚᱱ ᱛᱟᱦᱮᱱ ᱢᱟ᱾ ᱩᱱᱤᱭᱟᱜ ᱠᱟᱛᱷᱟ ᱟᱨ ᱦᱩᱠᱩᱢ ᱦᱚᱛᱮ ᱛᱮᱜᱮ ᱟᱵᱚ ᱫᱚ ᱩᱱᱤ ᱥᱚᱸᱜᱮ ᱡᱚᱲᱟᱣ ᱵᱚᱱ ᱛᱟᱦᱮᱸ ᱫᱟᱲᱮᱭᱟᱜᱼᱟ᱾ ᱮᱱᱛᱮᱫ ᱤᱥᱥᱚᱨ ᱵᱟᱵᱟ ᱜᱮ ᱟᱵᱚᱨᱮᱱ ᱫᱟᱲᱮ ᱟᱨ ᱟᱹᱭᱫᱟᱹᱨᱤ ᱫᱚ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾